ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱟ? ᱞᱩᱜᱽᱲᱤᱧ ᱦᱟᱹᱨ ᱟᱹᱜᱩᱭᱮᱫᱼᱟ᱾ ᱞᱩᱜᱽᱲᱤᱢ ᱦᱟᱹᱨ ᱟᱹᱜᱩᱭᱮᱫᱼᱟ? ᱤᱧ ᱫᱚ ᱞᱚᱜᱚᱱ ᱪᱟᱵᱟᱭᱮᱱᱟᱹᱧ, ᱨᱮᱰᱤ ᱠᱟᱜ ᱟᱢ ᱛᱚ, ᱡᱷᱚᱛᱚ ᱡᱤᱱᱤᱥ ᱯᱚᱛᱨᱚᱢ ᱯᱮᱠᱤᱝ ᱠᱮᱜᱼᱟ ᱛᱚ? ᱚᱱᱟ ᱢᱟ ᱚᱱᱠᱟ ᱢᱟ ᱪᱷᱚᱲᱮ ᱢᱚᱲᱮᱧ ᱨᱮᱰᱤ ᱵᱟᱲᱟ ᱠᱟᱜ ᱜᱮᱭᱟ᱾ ᱪᱷᱚᱲᱮ ᱢᱚᱲᱮ? ᱪᱮᱫ ᱤᱧ ᱢᱮᱛᱟᱜ ᱢᱮᱭᱟ, ᱛᱮᱦᱮᱧ ᱪᱟᱞᱟᱣ ᱛᱮᱜᱮ ᱦᱩᱭᱩᱜᱼᱟ᱾ ᱪᱟᱞᱟᱣ ᱢᱟᱞᱟᱝ ᱪᱟᱞᱟᱜᱼᱟ, ᱢᱮᱱᱠᱷᱟᱱ ᱵᱟᱞᱟᱝ ᱪᱟᱞᱟᱣ ᱫᱟᱲᱮᱭᱟᱜᱼᱟ ᱛᱮᱦᱮᱧ ᱫᱚ᱾ ᱛᱮᱦᱮᱧ ᱫᱷᱟᱹᱵᱤᱡ ᱜᱮ ᱪᱷᱩᱴᱤ, ᱜᱟᱯᱟ ᱠᱷᱚᱡ ᱰᱤᱭᱩᱴᱤ ᱡᱚᱭᱮᱱ ᱦᱩᱭᱩᱜᱼᱟ, ᱠᱟᱛᱷᱟᱢ ᱵᱩᱡᱷᱟᱹᱣ? ᱟᱫᱚ ᱤᱧ ᱢᱟᱧ ᱠᱷᱚᱡᱚᱜ ᱠᱟᱱ ᱜᱮ ᱛᱟᱦᱮᱸᱫ ᱫᱚ᱾ ᱦᱮᱸ᱾ ᱟᱫᱚ ᱟᱭᱳ ᱛᱟᱹᱠᱤᱱ ᱫᱚᱠᱤᱱ ᱪᱟᱞᱟᱣ ᱦᱚᱪᱚ ᱞᱟᱝᱟ ᱛᱮᱦᱮᱧ ᱫᱚ? ᱪᱮᱫ ᱠᱤᱱ ᱞᱟᱹᱭᱟ? ᱪᱮᱫ ᱠᱤᱱ ᱞᱟᱹᱭᱮᱜᱼᱟ? ᱢᱤᱴᱤᱝ ᱠᱤᱱ ᱫᱚᱦᱚ ᱠᱟᱜᱼᱟ ᱯᱟᱨᱟ ᱪᱮ ᱛᱮᱦᱮᱧ᱾ ᱛᱮᱦᱮᱧ ᱢᱤᱴᱤᱝ? ᱟᱨ ᱵᱟᱪᱷᱟ᱾ ᱢᱟᱱᱮ ᱟᱞᱟᱝ ᱠᱤᱱ ᱦᱚᱦᱚ ᱠᱟᱜ ᱞᱟᱝ? ᱟᱫᱚ? ᱪᱮᱫ ᱨᱚᱯᱚᱲ ᱟᱨᱦᱚᱸ ᱯᱷᱳᱱ ᱛᱮᱵᱚᱱ ᱨᱚᱯᱚᱲ ᱠᱟᱱᱟ᱾ ᱵᱟᱹᱠᱤᱱ ᱪᱟᱞᱟᱣ ᱦᱚᱪᱚ ᱟᱞᱟᱝᱟ ᱞᱟᱹᱭᱮᱫ ᱠᱤᱱ᱾ ᱦᱮᱡ ᱠᱟᱛᱮ ᱱᱚᱜᱼᱚᱭ ᱵᱟᱨᱥᱤᱧ ᱞᱟᱝ ᱵᱟᱥᱟᱭᱮᱱᱟ᱾ ᱛᱮᱦᱮᱧ ᱪᱟᱞᱟᱣ ᱞᱮᱠᱷᱟᱱ ᱜᱟᱯᱟ ᱰᱤᱭᱩᱴᱤ ᱡᱚᱭᱮᱱ ᱦᱩᱭᱩᱜᱼᱟ, ᱟᱨᱦᱚᱸ ᱢᱤᱴᱤᱝ, ᱟᱵᱚ ᱵᱷᱤᱛᱤᱨ ᱨᱮᱦᱚᱸ ᱢᱤᱴᱤᱝ᱾ ᱪᱮᱫ ᱢᱤᱴᱤᱝ ᱚᱱᱠᱟ ᱫᱚ, ᱦᱮᱸ? ᱪᱮᱫ ᱞᱟᱝ ᱵᱷᱩᱞ ᱜᱚᱫ ᱠᱟᱜᱼᱟ? ᱟᱹᱲᱤᱥᱚᱜ ᱠᱟᱱᱟ ᱠᱤᱱ ᱜᱮ, ᱟᱫᱚ ᱠᱩᱞᱤ ᱠᱤᱱ᱾ ᱟᱹᱲᱤᱥᱚᱜ ᱠᱟᱱᱟ ᱠᱤᱱ᱾ ᱚᱠᱟᱨᱮ ᱦᱮᱱᱟᱜ ᱠᱤᱱᱟ? ᱩᱱᱠᱤᱱ ᱯᱟᱨᱠᱚᱢ ᱨᱮᱠᱤᱱ ᱫᱩᱲᱩᱵ ᱟᱠᱟᱱᱟ᱾ ᱫᱩᱲᱩᱵ ᱵᱚᱨᱟ ᱛᱟᱠᱟᱱᱟ ᱠᱤᱱ? ᱟᱨ ᱵᱟᱭ ᱪᱮᱛᱟ᱾ ᱤᱥ, ᱤᱧ ᱪᱟᱞᱟᱣ ᱞᱮᱱᱟᱹᱧ ᱴᱚᱞᱟ ᱥᱮᱫ ᱱᱟᱥᱮᱱᱟᱜ, ᱤᱱᱟᱹᱜ ᱛᱮᱜᱮ ᱩᱱᱟᱹᱜ ᱫᱷᱚᱸᱫᱟ ᱦᱩᱭ ᱜᱚᱫ ᱮᱱᱟ᱾ ᱪᱮᱫ ᱠᱤᱱ ᱞᱟᱹᱭᱮᱜᱼᱟ? ᱪᱚᱞᱚ ᱥᱟᱞᱟᱝ ᱟᱸᱡᱚᱢ ᱧᱚᱜᱟ᱾ ᱪᱚᱞᱚ, ᱪᱚᱞᱚ᱾ ᱪᱚᱞᱚ᱾ ᱦᱮᱸ ᱵᱟᱹᱵᱩ, ᱵᱟᱹᱵᱩ, ᱦᱮᱡ ᱞᱮᱱ ᱢᱮ, ᱦᱮᱡ ᱞᱮᱱ ᱢᱮ, ᱱᱚᱰᱮ ᱫᱩᱲᱩᱵ ᱢᱮ᱾ ᱫᱩᱲᱩᱵ ᱟᱵᱚᱱ, ᱛᱮᱦᱮᱧ ᱨᱚᱯᱚᱲ ᱟᱵᱚᱱ, ᱥᱩᱠ ᱫᱩᱠ ᱠᱟᱹᱴᱤᱡ ᱵᱚᱱ ᱨᱚᱯᱚᱲᱟ᱾ ᱠᱷᱟᱹᱞᱤ ᱦᱤᱡᱩᱜ ᱠᱟᱱᱟ ᱵᱤᱱ, ᱥᱮᱱᱚᱜ ᱠᱟᱱᱟ ᱵᱤᱱ, ᱦᱤᱡᱩᱜ ᱠᱟᱱᱟ ᱵᱤᱱ, ᱥᱮᱱᱚᱜ ᱠᱟᱱᱟ ᱵᱤᱱ᱾ ᱪᱮᱫ ᱦᱚᱸ ᱨᱚᱯᱚᱲ ᱜᱮ ᱵᱟᱭ ᱦᱩᱭᱩᱜᱼᱟ᱾ ᱠᱷᱟᱹᱞᱤ ᱚᱱᱮ ᱠᱚ ᱪᱟᱞᱟᱜ ᱫᱚ, ᱪᱮᱫ ᱠᱚ ᱪᱟᱞᱟᱜ ᱫᱚ? ᱚᱱᱟ ᱯᱤᱠᱱᱤᱠ᱾ ᱯᱤᱠᱱᱤᱠ, ᱯᱤᱠᱱᱤᱠ ᱞᱮᱠᱟ ᱵᱤᱱ ᱵᱩᱡᱷᱟᱹᱣᱮᱜᱼᱟ ᱚᱲᱟᱜ ᱫᱚ ᱵᱟ? ᱦᱮᱸ᱾ ᱪᱟᱹᱠᱨᱤ ᱠᱮᱜᱼᱟ ᱵᱤᱱ ᱢᱮᱱᱛᱮ ᱢᱤᱫᱴᱟᱝ ᱨᱚᱯᱚᱲ ᱵᱟᱹᱱᱩᱜᱼᱟ᱾ ᱦᱮᱸ? ᱱᱚᱰᱮ ᱫᱩᱲᱩᱵ ᱵᱤᱱ, ᱵᱮᱥ ᱴᱷᱤᱠ ᱵᱚᱱ ᱨᱚᱯᱚᱲᱟ, ᱤᱱᱟᱹ ᱛᱟᱭᱚᱢ ᱜᱟᱯᱟ ᱩᱛᱟᱹᱨ ᱵᱤᱱ ᱥᱮᱱᱚᱜ᱾ ᱵᱟᱱᱟ ᱦᱚᱲ ᱦᱤᱡᱩᱜ ᱵᱤᱱ ᱵᱟᱹᱵᱩ᱾ ᱟᱫᱚ ᱪᱮᱫ ᱪᱤᱠᱟᱹᱭᱮᱱᱟ ᱵᱟ? ᱛᱮᱦᱮᱧ ᱞᱤᱧ ᱪᱟᱞᱟᱜᱼᱟ, ᱟᱹᱞᱤᱧ ᱪᱷᱩᱴᱤ ᱵᱟᱹᱱᱩᱜ ᱛᱟᱹᱞᱤᱧᱟ, ᱠᱟᱛᱷᱟ ᱜᱮ ᱵᱟᱢ ᱵᱩᱡᱷᱟᱹᱣᱮᱜᱼᱟ ᱟᱢ᱾ ᱢᱟᱱᱮ ᱪᱷᱩᱴᱤ ᱵᱟᱹᱱᱩᱜᱼᱟ, ᱜᱟᱯᱟ ᱠᱷᱚᱡ ᱰᱤᱭᱩᱴᱤ ᱡᱚᱭᱮᱱ ᱦᱩᱭᱩᱜᱼᱟ᱾ ᱤᱱᱠᱟᱹ ᱢᱟᱞᱤᱧ ᱦᱤᱡᱩᱜ ᱠᱟᱱ ᱜᱮ, ᱯᱷᱳᱱ ᱯᱷᱟᱱ ᱠᱚᱛᱮ ᱢᱟ ᱨᱚᱯᱚᱲ ᱦᱩᱭᱩᱜ ᱠᱟᱱ ᱜᱮ᱾ ᱟᱨᱦᱚᱸ ᱪᱮᱫ ᱟᱨᱦᱚᱸ ᱥᱯᱮᱥᱟᱞ ᱱᱚᱰᱮ ᱫᱩᱲᱩᱵ ᱠᱟᱛᱮᱫ ᱵᱚᱱ ᱢᱤᱴᱤᱝᱮᱜᱼᱟ, ᱢᱟᱥᱮ ᱤᱧ ᱢᱟ ᱵᱟᱹᱧ ᱵᱩᱡᱷᱟᱹᱣ ᱫᱟᱲᱮᱭᱟᱜ᱾ ᱟᱫᱚ ᱛᱟᱞᱟ ᱛᱟᱞᱟ ᱨᱮ ᱵᱟ ᱯᱩᱭᱥᱟᱹ ᱠᱚ ᱢᱟᱞᱤᱧ ᱵᱷᱮᱡᱟ ᱵᱟᱲᱟᱭᱮᱫ ᱜᱮ ᱫᱚ᱾ ᱟᱫᱚ ᱟᱨᱦᱚᱸ ᱪᱮᱫ ᱠᱟᱛᱷᱟ ᱢᱟᱥᱮ? ᱪᱮᱫ ᱠᱷᱟᱹᱛᱤᱨ ᱵᱚᱱ ᱢᱤᱴᱤᱝᱮᱜᱼᱟ? ᱵᱟᱵᱤᱱ ᱵᱩᱡᱷᱟᱹᱣ ᱫᱟᱲᱮᱭᱟᱜ ᱠᱟᱱᱟ ᱵᱟ, ᱵᱟᱵᱤᱱ ᱵᱩᱡᱷᱟᱹᱣ ᱫᱟᱲᱮᱭᱟᱜ ᱠᱟᱱᱟ᱾ ᱪᱮᱫ ᱞᱤᱧ ᱵᱷᱩᱞ ᱞᱮᱜᱼᱟ ᱢᱟᱥᱮ? ᱚᱞ ᱯᱟᱲᱦᱟᱣ ᱠᱮᱫ ᱢᱮᱭᱟᱞᱤᱧ, ᱪᱟᱹᱠᱨᱤ ᱠᱮᱜ ᱟᱢ, ᱱᱤᱛᱚᱜ ᱵᱟᱯᱞᱟ ᱛᱟᱭᱚᱢ ᱟᱢ ᱫᱚ ᱯᱟᱠᱟ ᱫᱚᱞᱟᱱ ᱨᱮᱢ ᱛᱟᱦᱮᱱᱟ, ᱜᱟᱹᱰᱤ ᱢᱚᱴᱚᱨᱮᱢ ᱫᱮᱡᱚᱜᱼᱟ, ᱟᱨ ᱟᱹᱞᱤᱧ ᱫᱚ ᱟᱹᱛᱩ ᱨᱮᱞᱤᱧ ᱛᱟᱦᱮᱱᱟ᱾ ᱱᱚᱰᱮ ᱨᱩᱣᱟᱹᱜ ᱨᱟᱵᱟᱝ ᱡᱚᱠᱷᱟ ᱰᱟᱠᱛᱚᱨ ᱠᱷᱟᱱᱟ ᱥᱮᱱᱚᱜ ᱵᱟᱠᱷᱨᱟ, ᱤᱫᱤ ᱵᱟᱠᱷᱨᱟ ᱪᱤᱞᱤ ᱦᱚᱸ ᱵᱟᱹᱱᱩᱜ ᱠᱚᱣᱟ᱾ ᱢᱩᱥᱠᱤᱞ ᱪᱟᱵᱟᱜ ᱟᱹᱞᱤᱧ, ᱫᱟᱠᱟ ᱩᱛᱩ ᱟᱢ ᱟᱭᱳ ᱵᱟᱭ ᱪᱚᱸᱫᱟ ᱫᱟᱲᱮᱭᱟᱜ ᱠᱟᱱᱟ᱾ ᱦᱳᱭ ᱵᱟᱹᱵᱩ᱾ ᱪᱮᱫ ᱞᱤᱧ ᱯᱟᱯ ᱞᱮᱜᱼᱟ ᱢᱟᱥᱮ? ᱟᱢ ᱡᱚᱱᱚᱢ ᱠᱟᱛᱮ ᱞᱤᱧ ᱯᱟᱯ ᱞᱮᱜᱼᱟ, ᱦᱮᱸ? ᱦᱚᱯᱚᱱ ᱡᱚᱱᱚᱢ ᱠᱟᱛᱮ ᱞᱤᱧ ᱯᱟᱯ ᱯᱟᱯ ᱠᱟᱜᱼᱟ ᱠᱤ, ᱦᱮᱸ? ᱥᱮ ᱪᱟᱹᱠᱨᱤ ᱦᱚᱪᱚ ᱠᱮᱫ ᱢᱮᱭᱟᱞᱤᱧ, ᱚᱱᱟ ᱞᱤᱧ ᱯᱟᱯ? ᱥᱮ ᱚᱞ ᱯᱟᱲᱦᱟᱣ ᱠᱮᱫ ᱢᱮᱭᱟᱞᱤᱧ, ᱚᱱᱟ ᱞᱤᱧ ᱯᱟᱯ ᱠᱟᱜᱼᱟ, ᱦᱮᱸ? ᱟᱹᱞᱤᱧᱟᱜ ᱫᱩᱠ ᱵᱟᱢ ᱵᱩᱡᱷᱟᱹᱣ ᱫᱟᱲᱮᱭᱟᱜ ᱠᱟᱱᱟ, ᱛᱤᱱᱟᱹᱜ ᱦᱟᱨᱠᱮᱛ ᱨᱮ ᱢᱮᱱᱟᱜ ᱞᱤᱧᱟ᱾ ᱟᱢ ᱫᱚ ᱯᱤᱠᱱᱤᱠ ᱞᱮᱠᱟᱢ ᱦᱤᱡᱩᱜ ᱛᱮ ᱱᱚᱰᱮ ᱧᱮᱞ ᱵᱟᱲᱟ ᱠᱟᱛᱮ ᱮᱢ ᱨᱩᱣᱟᱹᱲᱟ, ᱚᱱᱟ ᱠᱤ ᱜᱟᱱᱚᱜᱼᱟ? ᱦᱮᱸ? ᱱᱚᱰᱮ ᱛᱟᱦᱮᱱ ᱢᱮ, ᱥᱟᱭ ᱥᱟᱭ ᱵᱚᱪᱷᱚᱨ ᱛᱟᱦᱮᱱ ᱢᱮ ᱱᱚᱰᱮ, ᱟᱹᱞᱤᱧ ᱛᱟᱦᱮᱸ ᱠᱟᱛᱮ ᱥᱮᱵᱟ ᱫᱮᱵᱟ ᱞᱤᱧ ᱢᱮ᱾ ᱥᱮ ᱪᱮᱫ ᱜᱚᱢ ᱞᱟᱹᱭ? ᱦᱳᱭ ᱜᱚ, ᱚᱱᱟ ᱠᱟᱛᱷᱟ᱾ ᱵᱟᱹᱵᱩ ᱟᱭᱳ, ᱩᱱᱟᱹᱜ ᱡᱩᱫᱤ ᱮᱴᱠᱮᱴᱚᱬᱮ ᱵᱤᱱ ᱵᱩᱡᱷᱟᱹᱣᱮᱜᱼᱟ, ᱪᱚᱞᱚ ᱛᱚᱵᱮ ᱟᱹᱞᱤᱧ ᱥᱟᱞᱟᱜ ᱛᱮ᱾ ᱟᱹᱞᱤᱧ ᱢᱟᱞᱤᱧ ᱨᱮᱵᱮᱱ ᱠᱟᱱ ᱜᱮᱭᱟ, ᱟᱹᱵᱤᱱ ᱞᱤᱧ ᱤᱫᱤ ᱵᱤᱱᱟ᱾ ᱱᱚᱰᱮ ᱵᱟᱵᱚᱱ ᱛᱟᱦᱮᱱᱟ, ᱪᱟᱹᱠᱨᱤ ᱫᱤᱥᱚᱢ ᱨᱮᱵᱚᱱ ᱛᱟᱦᱮᱱᱟ, ᱚᱸᱰᱮ ᱫᱮᱵᱟ ᱥᱮᱵᱟ ᱦᱩᱭᱩᱜᱼᱟ, ᱡᱚᱛᱚᱱᱟᱜ ᱦᱩᱭᱩᱜᱼᱟ, ᱡᱚᱢ ᱧᱩ ᱮᱴᱠᱮᱴᱚᱬᱮ ᱵᱟᱹᱱᱩᱜᱼᱟ, ᱜᱟᱹᱰᱤ ᱢᱚᱴᱚᱨ ᱨᱮᱵᱤᱱ ᱫᱮᱡᱚᱜᱼᱟ, ᱯᱟᱠᱟ ᱫᱚᱞᱟᱱ ᱨᱮᱵᱤᱱ ᱛᱟᱦᱮᱱᱟ, ᱱᱚᱣᱟ ᱟᱹᱛᱩ ᱚᱲᱟᱜ ᱨᱮ ᱵᱟᱹᱵᱤᱱ ᱛᱟᱦᱮᱱᱟ᱾ ᱟᱨ ᱱᱚᱰᱮ ᱱᱚᱣᱟ ᱡᱟᱭᱜᱟ ᱠᱚᱵᱚᱱ ᱵᱟᱹᱜᱤ ᱦᱚᱴᱚᱣᱟᱜᱼᱟ, ᱱᱚᱰᱮ ᱟᱹᱠᱷᱨᱤᱧ ᱜᱚᱫ ᱠᱟᱜᱼᱟ ᱵᱚᱱ᱾ ᱥᱮ ᱪᱮᱫ ᱜᱚ? ᱟᱨ ᱵᱟᱠᱷᱟᱱ ᱡᱟᱦᱟᱸᱭ ᱜᱮ ᱞᱤᱡ ᱛᱮᱵᱚ ᱮᱢᱟ ᱠᱚᱣᱟ᱾ ᱞᱤᱡ ᱛᱮᱵᱚᱱ ᱮᱢᱟ ᱠᱚᱣᱟ, ᱡᱟᱦᱟᱱᱟᱜ ᱜᱮᱠᱚ ᱪᱟᱥᱵᱟᱥᱟ ᱠᱤ ᱡᱟᱦᱟᱱᱟᱜ ᱠᱚ ᱪᱤᱠᱟᱹᱭᱟ᱾ ᱟᱹᱵᱤᱱ ᱫᱚ ᱟᱹᱞᱤᱧ ᱥᱟᱞᱟᱜ ᱪᱚᱞᱚ ᱞᱤᱧ ᱤᱫᱤ ᱛᱟᱨᱟ ᱵᱤᱱᱟ, ᱚᱱᱛᱮ ᱦᱚᱸ ᱵᱟᱹᱵᱤᱱ ᱨᱮᱵᱮᱱ ᱠᱟᱱᱟ᱾ ᱪᱮᱫ ᱵᱤᱱ ᱞᱟᱹᱭᱮᱜᱼᱟ? ᱱᱤᱭᱟᱹ ᱫᱷᱟᱣ ᱫᱚᱞᱤᱧ ᱤᱫᱤ ᱛᱟᱨᱟ ᱵᱤᱱᱟ᱾ ᱩᱱᱟᱹᱜ ᱠᱚᱥᱴᱚ ᱵᱤᱱ ᱧᱟᱢᱮᱫ ᱠᱷᱟᱱ ᱫᱚ ᱵᱟᱹᱞᱤᱧ ᱫᱚᱦᱚ ᱵᱤᱱᱟ᱾ ᱪᱚᱞᱚ ᱟᱹᱞᱤᱧ ᱥᱟᱞᱟᱜ ᱛᱮ᱾ ᱦᱳᱭ, ᱟᱭᱳ ᱢᱟ ᱟᱨᱦᱚᱸᱭ ᱨᱟᱜ ᱩᱛᱟᱹᱨ ᱜᱚᱫ ᱠᱮᱜᱼᱟ᱾ ᱟᱫᱚ ᱩᱱᱟᱹᱜ ᱵᱤᱱ ᱫᱩᱠᱩᱜ ᱠᱟᱱ ᱠᱷᱟᱱ ᱪᱚᱞᱚ ᱟᱹᱞᱤᱧ ᱪᱚᱞᱚ ᱟᱹᱞᱤᱧ ᱥᱟᱞᱟᱜ ᱛᱮ᱾ ᱦᱳᱭ᱾ ᱪᱮᱫ ᱮᱢ ᱞᱟᱹᱭ ᱠᱮᱜᱼᱟ ᱵᱟᱹᱵᱩ? ᱪᱮᱫ ᱮᱢ ᱞᱟᱹᱭ ᱠᱮᱜᱼᱟ? ᱡᱟᱭᱜᱟ ᱠᱚ ᱟᱹᱠᱷᱨᱤᱧ ᱠᱟᱛᱮᱫ ᱵᱟᱡᱟᱨ ᱵᱚᱱ ᱥᱮᱱᱚᱜᱼᱟ? ᱮᱭᱟ, ᱟᱢ ᱪᱤᱠᱟᱹᱛᱮᱢ ᱦᱤᱲᱤᱧ ᱠᱮᱜᱼᱟ? ᱦᱮᱸ? ᱟᱢ ᱜᱚᱲᱚᱢ ᱦᱟᱲᱟᱢ ᱤᱧᱮ ᱡᱟᱱᱟᱢ ᱞᱤᱫᱤᱧᱟᱭ ᱱᱚᱣᱟ ᱚᱲᱟᱜ ᱨᱮ, ᱱᱚᱣᱟ ᱟᱹᱛᱩ ᱨᱮᱜᱮ᱾ ᱢᱟᱭᱳ, ᱠᱩᱞᱤᱭᱮ ᱢᱮ, ᱱᱚᱣᱟ ᱚᱲᱟᱜ ᱨᱮᱜᱮ ᱟᱢᱟᱜ ᱵᱩᱠᱟᱹ ᱠᱚᱞᱮ ᱛᱚᱯᱟ ᱠᱟᱜᱼᱟ᱾ ᱚᱱᱟ ᱫᱩᱣᱟᱹᱨ ᱨᱮᱜᱮ ᱵᱟᱹᱵᱩ᱾ ᱟᱨ ᱱᱤᱛᱮᱢ ᱞᱟᱹᱭᱮᱜᱼᱟ, ᱟᱹᱛᱩ ᱵᱟᱹᱜᱤ ᱠᱟᱛᱮᱫ ᱵᱟᱡᱟᱨ ᱵᱚᱱ ᱥᱮᱱᱚᱜᱼᱟ? ᱮᱭᱟ, ᱵᱟᱡᱟᱨ ᱨᱮ ᱛᱟᱦᱮᱱᱟ ᱟᱨ ᱵᱟᱡᱟᱨ ᱨᱮᱫᱚ? ᱵᱟᱡᱟᱨ ᱨᱮ, ᱦᱮᱸ, ᱟᱹᱞᱤᱧ ᱜᱚᱡ ᱯᱚᱨᱮ ᱚᱸᱰᱮᱢ ᱵᱷᱟᱸᱰᱟᱱ ᱞᱤᱧᱟ? ᱵᱟᱝᱟ, ᱵᱟᱝᱟ, ᱚᱸᱰᱮᱢ ᱵᱷᱟᱸᱰᱟᱱ ᱞᱤᱧᱟ ᱵᱟᱡᱟᱨ ᱨᱮ? ᱱᱚᱰᱮ ᱤᱭᱟᱹ ᱟᱹᱛᱩ ᱨᱮᱱ ᱢᱚᱬᱮ ᱦᱚᱲ ᱥᱟᱵ ᱠᱟᱛᱮ ᱚᱸᱰᱮᱢ ᱪᱟᱞᱟᱜᱼᱟ? ᱦᱮᱸ? ᱟᱢ ᱞᱟᱹᱭ ᱢᱮ᱾ ᱦᱮᱸ, ᱟᱹᱛᱩ ᱵᱷᱟᱹᱜᱤ ᱠᱟᱛᱷᱟᱭ ᱞᱟᱹᱭᱮᱜᱼᱟᱭ, ᱟᱹᱛᱩ ᱠᱷᱚᱱᱮ ᱤᱫᱤ ᱞᱟᱝᱟ, ᱟᱹᱛᱩ ᱠᱷᱚᱱᱮ ᱤᱫᱤ ᱞᱟᱝᱟᱭ ᱟᱞᱟᱝ᱾ ᱮ ᱵᱟᱹᱵᱩ, ᱵᱟᱵᱟ, ᱫᱚᱨᱠᱟᱨ ᱵᱟᱹᱱᱩᱜ ᱟᱞᱟᱝ ᱫᱚ ᱚᱱᱟ ᱯᱟᱠᱟ ᱫᱚᱞᱟᱝ ᱨᱮ ᱛᱟᱦᱮᱸ᱾ ᱵᱟᱹᱧ ᱥᱮᱱᱚᱜᱼᱟ, ᱤᱧ ᱫᱚ ᱱᱚᱰᱮ ᱜᱤᱧ ᱛᱟᱦᱮᱱᱟ᱾ ᱱᱚᱰᱮ ᱜᱮᱞᱤᱧ ᱜᱩᱡᱩᱜᱼᱟ᱾ ᱟᱹᱛᱩ ᱟᱨ ᱨᱮᱜᱮ᱾ ᱱᱚᱰᱮ ᱛᱟᱦᱮᱸ ᱠᱟᱛᱮ ᱜᱮ ᱥᱟᱱᱛᱤ ᱫᱚᱞᱤᱧ ᱵᱩᱡᱷᱟᱹᱣᱟ᱾ ᱱᱚᱣᱟ ᱚᱲᱟᱜ ᱤᱧ ᱫᱚ ᱵᱟᱹᱧ ᱵᱟᱹᱜᱤᱭᱟᱜᱼᱟ ᱵᱟᱹᱵᱩ, ᱱᱚᱣᱟ ᱚᱲᱟᱜ ᱨᱮᱜᱮᱞᱤᱧ ᱛᱟᱦᱮᱱᱟ᱾ ᱟᱢ ᱵᱚᱨᱚᱢ ᱪᱟᱞᱟᱜ ᱢᱮ, ᱱᱚᱣᱟ ᱚᱲᱟᱜ ᱨᱮᱜᱮᱞᱤᱧ ᱛᱟᱦᱮᱱᱟ ᱟᱹᱞᱤᱧ ᱫᱚ᱾ ᱟᱪᱪᱷᱟ ᱵᱟ ᱟᱨ ᱟᱭᱳ, ᱟᱹᱵᱤᱱ ᱞᱟᱹᱭ ᱵᱤᱱ, ᱵᱷᱟᱹᱜᱤ ᱴᱷᱤᱠ ᱩᱭᱦᱟᱹᱨ ᱠᱟᱛᱮ ᱞᱟᱹᱭ ᱵᱤᱱ, ᱜᱤᱫᱽᱨᱟᱹ ᱨᱮ ᱤᱧ ᱥᱠᱩᱞ ᱪᱮᱫᱟᱜ ᱵᱤᱱ ᱵᱷᱮᱡᱟ ᱠᱤᱫᱤᱧᱟ? ᱪᱮᱫᱟᱜ ᱵᱤᱱ ᱚᱞ ᱯᱟᱲᱦᱟᱣ ᱦᱚᱪᱚ ᱠᱤᱫᱤᱧᱟ? ᱦᱳᱭ᱾ ᱪᱟᱹᱠᱨᱤ ᱵᱟᱠᱷᱨᱟ᱾ ᱟᱹᱵᱤᱱ ᱵᱤᱱ ᱠᱩᱠᱢᱩ ᱠᱮᱜᱼᱟ, ᱵᱟᱝᱟ ᱵᱟᱹᱵᱩ ᱞᱟᱝ ᱪᱟᱹᱠᱨᱤ ᱦᱚᱪᱚᱭᱟ᱾ ᱡᱚᱠᱷᱚᱱᱤᱧ ᱪᱟᱹᱠᱨᱤ ᱠᱮᱜᱼᱟ, ᱰᱤᱭᱩᱴᱤ ᱯᱟᱲᱟᱣᱮᱱ ᱛᱤᱧᱟ ᱵᱟᱡᱟᱨ ᱨᱮ᱾ ᱟᱫᱚ ᱵᱟᱡᱟᱨ ᱨᱤᱧ ᱰᱤᱭᱩᱴᱤᱭᱟ ᱥᱮ ᱤᱧ ᱫᱚ ᱚᱲᱟᱜ ᱨᱤᱧ ᱰᱤᱭᱩᱴᱤᱭᱟ? ᱚᱲᱟᱜ ᱨᱤᱧ ᱛᱟᱦᱮᱱᱟ, ᱚᱲᱟᱜ ᱨᱮ ᱪᱟᱹᱠᱨᱤ ᱠᱟᱱᱟ, ᱵᱟᱡᱟᱨ ᱨᱤᱧ ᱛᱟᱦᱮᱱᱟ᱾ ᱛᱚ ᱟᱹᱵᱤᱱ ᱜᱮᱵᱤᱱ ᱚᱞ ᱯᱟᱲᱦᱟᱣ ᱦᱚᱪᱚ ᱠᱤᱫᱤᱧᱟ, ᱟᱹᱵᱤᱱ ᱜᱮ ᱪᱟᱹᱠᱨᱤ ᱦᱚᱪᱚ ᱠᱤᱫᱤᱧᱟ ᱵᱤᱱ᱾ ᱱᱤᱛᱚᱜ ᱵᱟᱡᱟᱨ ᱨᱮ ᱡᱩᱫᱤᱧ ᱰᱤᱭᱩᱴᱤᱭᱟ, ᱛᱟᱦᱮᱱ ᱠᱟᱹᱱᱟᱹᱧ, ᱱᱤᱛ ᱫᱚᱵᱤᱱ ᱞᱟᱹᱭᱮᱜᱼᱟ ᱚᱲᱟᱜ ᱨᱮ ᱛᱟᱦᱮᱱ ᱢᱮ᱾ ᱱᱚᱣᱟ ᱫᱚ ᱚᱠᱟ ᱞᱮᱠᱟ? ᱱᱤᱛ ᱫᱚ ᱚᱠᱟ ᱞᱮᱠᱟ ᱜᱟᱱᱚᱜᱼᱟ ᱱᱚᱣᱟ ᱫᱚ? ᱩᱱᱟᱹᱜ ᱠᱟᱛᱷᱟ ᱵᱟᱝᱟ, ᱤᱧ ᱫᱚ ᱰᱤᱭᱩᱴᱤᱧ ᱥᱮᱱᱚᱜ ᱠᱟᱱᱟ᱾ ᱟᱹᱵᱤᱱ ᱥᱮᱱᱚᱜ ᱛᱮᱦᱚᱸ ᱡᱟᱞᱟ ᱜᱮᱵᱤᱱ ᱵᱩᱡᱷᱟᱹᱣᱮᱜᱼᱟ, ᱛᱚᱵᱮ ᱫᱚ ᱡᱟᱦᱟᱸᱧ ᱵᱷᱟᱹᱵᱤ ᱠᱮᱜᱼᱟ, ᱟᱹᱵᱤᱱ ᱛᱟᱦᱮᱸ ᱠᱚᱜ ᱵᱤᱱ, ᱤᱧ ᱦᱚᱸᱧ ᱥᱮᱱᱚᱜ ᱠᱟᱱᱟ᱾ ᱱᱤᱝᱠᱟᱹ ᱜᱮ ᱟᱫᱚ ᱵᱟᱭ ᱜᱟᱱᱚᱜ ᱜᱮᱭᱟ᱾ ᱱᱤᱭᱟᱹ ᱵᱮᱜᱚᱨ ᱟᱨ ᱪᱮᱫ ᱦᱚᱸ ᱤᱧ ᱢᱟ ᱦᱚᱨ ᱰᱟᱦᱟᱨ ᱜᱮ ᱵᱟᱹᱧ ᱧᱟᱢ᱾ ᱟᱫᱚ ᱵᱟᱢ ᱰᱤᱭᱩᱴᱤ ᱛᱮᱦᱚᱸ ᱚᱸᱰᱮ ᱠᱚ ᱨᱚᱲ ᱢᱮᱭᱟ᱾ ᱟᱫᱚ ᱵᱟᱝ ᱰᱤᱭᱩᱴᱤ ᱫᱚ ᱪᱟᱹᱠᱨᱤ ᱪᱟᱵᱟᱜᱼᱟ᱾ ᱪᱟᱵᱟᱜᱼᱟ ᱡᱩᱫᱤ᱾ ᱥᱟᱥᱯᱮᱱᱰ ᱜᱚᱫ ᱠᱟᱢᱟ ᱠᱚ᱾ ᱚᱱᱟ ᱠᱷᱟᱹᱛᱤᱨ ᱟᱹᱵᱤᱱ ᱯᱩᱭᱥᱟᱹ ᱯᱚᱛᱨᱚ ᱞᱤᱧ ᱵᱷᱮᱡᱟᱭᱟ, ᱴᱮᱱᱥᱚᱱ ᱟᱞᱚᱵᱤᱱ ᱦᱟᱛᱟᱣᱟ᱾ ᱟᱨ ᱟᱹᱞᱤᱧ ᱫᱚ ᱪᱟᱞᱟᱣ ᱦᱚᱪᱚ ᱟᱹᱞᱤᱧ ᱵᱤᱱ, ᱛᱮᱦᱮᱧ ᱜᱮᱞᱤᱧ ᱥᱮᱱᱚᱜᱼᱟ᱾ ᱟᱢ ᱡᱩᱫᱤᱢ ᱞᱟᱹᱭᱮᱜᱼᱟ, ᱟᱢ ᱜᱮᱢ ᱨᱩᱣᱟᱹᱲᱟ, ᱨᱩᱣᱟᱹᱲ ᱵᱤᱱ ᱛᱚᱵᱮ, ᱛᱟᱦᱮᱱ ᱵᱤᱱ, ᱚᱱᱛᱮ ᱨᱮᱜᱮ ᱛᱟᱦᱮᱱ ᱵᱤᱱ, ᱢᱮᱱᱠᱷᱟᱱ ᱟᱹᱞᱤᱧ ᱫᱚ ᱵᱟᱹᱞᱤᱧ ᱥᱮᱱᱚᱜᱼᱟ᱾ ᱱᱚᱰᱮ ᱜᱮ, ᱡᱟᱦᱟᱸ ᱞᱮᱠᱟ ᱨᱮᱜᱮ ᱱᱚᱰᱮ ᱜᱮᱞᱤᱧ ᱛᱟᱦᱮᱱᱟ, ᱡᱮᱛᱮ ᱞᱤᱧ ᱦᱚᱭᱨᱟᱱᱚᱜ ᱨᱮᱦᱚᱸ, ᱜᱚᱡ ᱠᱷᱟᱱ ᱞᱤᱧ ᱜᱚᱡ ᱩᱛᱟᱹᱨᱚᱜ ᱨᱮᱦᱚᱸ ᱱᱚᱰᱮ ᱜᱮᱞᱤᱧ ᱛᱟᱦᱮᱱᱟ᱾ ᱚᱞ ᱯᱟᱲᱦᱟᱣ ᱠᱟᱛᱮ ᱫᱚ ᱵᱟᱹᱞᱤᱧ ᱵᱷᱩᱞ ᱠᱟᱜᱼᱟ, ᱵᱟᱹᱞᱤᱧ ᱵᱷᱩᱞ ᱠᱟᱜᱼᱟ, ᱟᱢ ᱞᱤᱧ ᱚᱞ ᱯᱟᱲᱦᱟᱣ ᱦᱚᱪᱚ ᱠᱟᱜ ᱢᱮᱭᱟ, ᱟᱢ ᱪᱟᱹᱠᱨᱤᱢ ᱧᱟᱢ ᱠᱟᱜᱼᱟ, ᱚᱱᱟ ᱦᱚᱸ ᱵᱟᱹᱞᱤᱧ ᱵᱷᱩᱞ ᱠᱟᱜᱼᱟ᱾ ᱚᱱᱟ ᱦᱚᱸ ᱨᱟᱹᱥᱠᱟᱹ ᱜᱮᱞᱤᱧ ᱵᱩᱡᱷᱟᱹᱣᱟ᱾ ᱟᱢ ᱨᱮᱦᱚᱸ ᱛᱚ ᱵᱮᱥ ᱨᱮ ᱢᱮᱱᱟᱢᱟ᱾ ᱦᱳᱭ, ᱟᱢ ᱨᱮᱦᱚᱸ ᱯᱟᱠᱟ ᱫᱚᱞᱟᱱ ᱨᱮ ᱢᱮᱱᱟᱢᱟ᱾ ᱟᱢᱟᱜ ᱥᱚᱝᱥᱟᱨ ᱟᱢᱟᱜ ᱥᱚᱝᱥᱟᱨ ᱱᱟᱯᱟᱭ ᱨᱮ ᱪᱟᱞᱟᱜ ᱢᱟ᱾ ᱟᱢ ᱜᱮ ᱜᱟᱹᱰᱤ ᱢᱚᱴᱚᱨᱮᱢ ᱫᱮᱡᱚᱜ ᱠᱟᱱᱟ, ᱚᱱᱟ ᱜᱮ ᱵᱮᱥ ᱨᱮ ᱛᱟᱦᱮᱸ ᱠᱚᱜ ᱢᱮ᱾ ᱡᱷᱚᱛᱚ ᱟᱭᱳ ᱵᱟᱵᱟ ᱜᱮ ᱚᱱᱟ ᱜᱮᱠᱚ ᱩᱭᱦᱟᱹᱨᱟ᱾ ᱦᱳᱭ ᱜᱚ᱾ ᱪᱤᱠᱟᱹᱛᱮ ᱜᱤᱫᱽᱨᱟᱹ ᱛᱟᱠᱚ ᱵᱮᱥ ᱨᱮᱠᱚ ᱛᱟᱦᱮᱱᱟ᱾ ᱟᱹᱞᱤᱧ ᱦᱚᱸ ᱚᱱᱠᱟ ᱜᱮᱞᱤᱧ ᱩᱭᱦᱟᱹᱨᱮᱜᱼᱟ᱾ ᱢᱟ, ᱵᱮᱥ ᱨᱮ ᱛᱟᱦᱮᱸ ᱠᱚᱜ ᱵᱤᱱ᱾ ᱥᱮᱱᱚᱜ ᱵᱤᱱ ᱫᱩ, ᱛᱮᱦᱮᱧ ᱜᱮ ᱨᱩᱣᱟᱹᱲ ᱵᱤᱱ᱾ ᱮ ᱜᱚ, ᱟᱞᱟᱝ ᱫᱚ ᱞᱟᱝ ᱛᱟᱦᱮᱸ ᱠᱚᱜᱼᱟ ᱱᱤᱝᱠᱟᱹ᱾ ᱱᱤᱝᱠᱟᱹ ᱜᱮ᱾ ᱚᱱᱮ ᱵᱟ, ᱜᱤᱫᱽᱨᱟᱹ ᱞᱮᱠᱟ ᱵᱤᱱ ᱨᱟᱜ ᱠᱮᱜᱼᱟ᱾ ᱪᱮᱫ ᱤᱧ ᱞᱟᱹᱭᱟ, ᱟᱹᱵᱤᱱ ᱪᱟᱹᱠᱨᱤ ᱫᱤᱥᱚᱢ ᱵᱟᱹᱵᱤᱱ ᱥᱮᱱᱚᱜᱼᱟ, ᱟᱹᱞᱤᱧ ᱚᱲᱟᱜ ᱵᱟᱹᱞᱤᱧ ᱨᱩᱣᱟᱹᱲ ᱠᱟᱱᱟ᱾ ᱠᱟᱛᱷᱟ ᱱᱚᱜᱼᱚ ᱱᱚᱰᱮ ᱟᱠᱚᱴ ᱟᱠᱟᱱᱟ᱾ ᱦᱳᱭ᱾ ᱟᱫᱚ ᱡᱩᱫᱤ ᱵᱟᱹᱞᱤᱧ ᱥᱮᱱᱚᱜᱼᱟ ᱪᱟᱹᱠᱨᱤ ᱫᱤᱥᱚᱢ, ᱪᱮᱫ ᱠᱷᱟᱹᱛᱤᱨ ᱵᱤᱱ ᱚᱞ ᱯᱟᱲᱦᱟᱣ ᱠᱤᱫᱤᱧᱟ? ᱚᱞ ᱯᱟᱲᱦᱟᱣ ᱠᱟᱛᱮ ᱯᱩᱨᱟᱹᱧ ᱵᱮᱠᱟᱨ᱾ ᱵᱮᱠᱟᱨ ᱜᱮ ᱚᱱᱟ ᱫᱚ᱾ ᱦᱮᱸ ᱥᱮ ᱵᱟᱝ? ᱡᱩᱫᱤ ᱵᱟᱹᱧ ᱪᱟᱹᱠᱨᱤᱭᱟ, ᱯᱩᱨᱟᱹᱧ ᱵᱮᱠᱟᱨ ᱮᱱᱟ ᱥᱮ᱾ ᱟᱨ ᱟᱹᱵᱤᱱ ᱵᱤᱱ ᱞᱟᱹᱭᱮᱜᱼᱟ ᱱᱚᱰᱮᱧ ᱛᱟᱦᱮᱱᱟ, ᱱᱚᱰᱮ ᱡᱩᱫᱤᱧ ᱛᱟᱦᱮᱸ ᱠᱚᱜᱼᱟ, ᱪᱮᱫᱟᱜ ᱵᱤᱱ ᱚᱞ ᱯᱟᱲᱦᱟᱣ ᱠᱤᱫᱤᱧᱟ? ᱦᱳᱭ᱾ ᱚᱱᱟ ᱠᱷᱟᱹᱛᱤᱨ ᱢᱟᱨᱟᱝ ᱢᱟᱨᱟᱝ ᱪᱮᱫᱟᱜ ᱵᱤᱱ ᱠᱩᱠᱢᱩ ᱠᱮᱜᱼᱟ? ᱚᱱᱟ ᱠᱷᱟᱹᱛᱤᱨ ᱤᱧ ᱞᱟᱹᱭᱮᱜᱼᱟ, ᱪᱚᱞᱚ ᱟᱹᱞᱤᱧ ᱥᱟᱞᱟᱜ ᱛᱮ᱾ ᱟᱹᱵᱤᱱ ᱵᱟᱹᱵᱤᱱ ᱨᱮᱵᱮᱱ ᱠᱟᱱᱟ, ᱯᱩᱨᱟᱹ ᱢᱩᱥᱠᱤᱞ ᱜᱮᱢ ᱵᱩᱡᱷᱟᱹᱣᱟ᱾ ᱪᱮᱫ ᱪᱤᱠᱟᱹ ᱦᱩᱭᱩᱜᱼᱟ ᱢᱟᱥᱮ? ᱵᱟᱵᱟ ᱛᱟᱹᱠᱤᱱ ᱵᱟᱹᱠᱤᱱ ᱥᱮᱱᱚᱜ ᱠᱟᱱᱟ ᱟᱞᱟᱝ ᱴᱷᱮᱡ᱾ ᱟᱞᱟᱝ ᱪᱟᱹᱠᱨᱤ ᱵᱟᱹᱜᱤ ᱠᱟᱛᱮ ᱱᱚᱰᱮ ᱦᱤᱡᱩᱜ ᱵᱟᱭ ᱜᱟᱱᱚᱜ ᱠᱟᱱᱟ᱾ ᱪᱟᱹᱠᱨᱤᱢ ᱵᱟᱹᱜᱤᱭᱟ ᱥᱮ? ᱟᱫᱚ ᱱᱚᱣᱟ ᱨᱮᱱᱟᱜ ᱦᱚᱨ ᱰᱟᱦᱟᱨ ᱪᱮᱫ ᱢᱮᱱᱟᱜ ᱠᱟᱜᱼᱟ? ᱢᱮᱱᱟᱜᱼᱟ ᱯᱷᱟᱹᱜᱩ ᱫᱟ, ᱢᱮᱱᱟᱜᱼᱟ, ᱦᱚᱨ ᱰᱟᱦᱟᱨ ᱫᱚ ᱢᱮᱱᱟᱜᱼᱟ᱾ ᱟᱢ ᱦᱚᱸ ᱟᱹᱛᱩ ᱨᱮ ᱵᱟᱝ ᱛᱟᱦᱮᱸ ᱦᱩᱭᱟᱢᱟ, ᱠᱤ ᱟᱢ ᱵᱟᱵᱟ ᱛᱟᱹᱠᱤᱱ ᱦᱚᱸ ᱵᱟᱡᱟᱨ ᱵᱟᱝ ᱪᱟᱞᱟᱣ ᱦᱩᱭᱟᱢᱟ᱾ ᱢᱤᱫᱴᱟᱝ ᱠᱟᱹᱢᱤ ᱦᱩᱭᱟᱢᱟ, ᱟᱢ ᱵᱟᱵᱟ ᱛᱟᱹᱠᱤᱱ ᱵᱟᱠᱷᱨᱟ ᱢᱤᱫᱴᱟᱝ ᱜᱩᱛᱤ ᱧᱟᱢ ᱦᱩᱭᱟᱢᱟ᱾ ᱤᱱᱟᱹ ᱛᱟᱭᱚᱢ ᱵᱟᱡᱟᱨ ᱥᱮᱱᱚᱜ᱾ ᱮ ᱵᱟ, ᱱᱚᱰᱮ ᱫᱚ ᱪᱮᱫ ᱮᱢ ᱵᱷᱟᱥᱚᱬᱮᱜᱼᱟ? ᱟᱭᱳᱭ ᱦᱚᱦᱚᱭᱮᱜᱼᱟ, ᱚᱲᱟᱜ ᱪᱟᱞᱟᱜ ᱢᱮ ᱱᱟᱦᱟᱜ ᱠᱚ ᱮᱢᱟᱢ ᱠᱟᱱᱟ᱾